Hi friends, welcome. We are discuss about name of birds in Santali and English. ᱪᱮᱬᱮ ᱪᱤᱯᱨᱤᱭᱟᱜ ᱧᱩᱛᱩᱢ ᱥᱟᱱᱛᱟᱞᱤ ᱟᱨ ᱤᱝᱞᱤᱥ ᱛᱮᱵᱚᱱ ᱜᱟᱞᱚᱪ ᱜᱚᱴᱟᱭᱟ᱾ ᱜᱟᱞᱚᱪ ᱜᱚᱴᱟ ᱢᱟᱲᱟᱝ ᱨᱮ ᱞᱟᱭᱤᱠ, ᱥᱟᱵᱥᱠᱨᱟᱭᱤᱵ ᱥᱟᱶᱛᱮ ᱵᱮᱞ ᱟᱭᱠᱚᱱ ᱚᱛᱟ ᱫᱚ ᱟᱞᱚ ᱵᱚ ᱦᱤᱲᱤᱧ ᱢᱟ᱾ ᱫᱮᱞᱟ ᱛᱚᱵᱮ ᱵᱚᱱ ᱥᱴᱟᱨᱴ ᱞᱮᱜᱮ᱾ ᱱᱩᱭ ᱫᱚ ᱠᱟᱱᱟᱭ ᱢᱤᱨᱩ ᱪᱮᱬᱮ, ᱤᱝᱞᱤᱥ ᱛᱮᱫᱚ ᱯᱮᱨᱚᱴ᱾ ᱱᱩᱭ ᱫᱚ ᱠᱟᱱᱟᱭ ᱮᱸᱜᱟ ᱢᱟᱨᱟᱜ, ᱤᱝᱞᱤᱥ ᱛᱮᱫᱚ ᱯᱤᱦᱮᱱ᱾ ᱱᱩᱭ ᱫᱚ ᱠᱟᱱᱟᱭ ᱟᱹᱰᱭᱟᱹ ᱢᱟᱨᱟᱜ, ᱤᱝᱞᱤᱥ ᱛᱮᱫᱚ ᱯᱤᱠᱚᱠ᱾ ᱱᱩᱭ ᱫᱚ ᱠᱟᱱᱟᱭ ᱠᱤᱠᱤᱨ ᱪᱮᱬᱮ, ᱤᱝᱞᱤᱥ ᱛᱮᱫᱚ ᱠᱤᱝᱯᱷᱤᱥᱟᱨ᱾ ᱱᱩᱭ ᱫᱚ ᱠᱟᱱᱟᱭ ᱠᱟᱹᱦᱩ ᱪᱮᱬᱮ, ᱤᱝᱞᱤᱥ ᱛᱮᱫᱚ ᱠᱨᱳ᱾ ᱱᱩᱭ ᱫᱚ ᱠᱟᱱᱟᱭ ᱯᱟᱨᱣᱟ, ᱤᱝᱞᱤᱥ ᱛᱮᱫᱚ ᱯᱤᱡᱚᱱ᱾ ᱱᱩᱭ ᱫᱚ ᱠᱟᱱᱟᱭ ᱵᱩᱲᱦᱤ ᱜᱤᱫᱤ, ᱤᱝᱞᱤᱥ ᱛᱮᱫᱚ ᱵᱷᱟᱞᱪᱟᱨ᱾ ᱱᱩᱭ ᱫᱚ ᱠᱟᱱᱟᱭ ᱠᱚᱠᱚᱨ, ᱤᱝᱞᱤᱥ ᱛᱮᱫᱚ ᱟᱣᱩᱞ᱾ ᱱᱩᱭ ᱫᱚ ᱠᱟᱱᱟᱭ ᱠᱤᱥᱱᱤ ᱪᱮᱬᱮ, ᱤᱝᱞᱤᱥ ᱛᱮᱫᱚ ᱢᱮᱭᱱᱟ᱾ ᱱᱩᱭ ᱫᱚ ᱠᱟᱱᱟᱭ ᱦᱤᱥᱤ ᱪᱮᱬᱮ, ᱤᱝᱞᱤᱥ ᱛᱮᱫᱚ ᱣᱤᱵᱷᱟᱨ᱾ ᱱᱩᱭ ᱫᱚ ᱠᱟᱱᱟᱭ ᱯᱟᱲᱫᱩᱲᱤ, ᱤᱝᱞᱤᱥ ᱛᱮᱫᱚ ᱵᱮᱴ᱾ ᱱᱩᱭ ᱫᱚ ᱠᱟᱱᱟᱭ ᱜᱩᱸᱰᱨᱤ, ᱤᱝᱞᱤᱥ ᱛᱮᱫᱚ ᱠᱤᱭᱩᱣᱮᱞ᱾ ᱱᱩᱭ ᱫᱚ ᱠᱟᱱᱟᱭ ᱜᱷᱟᱲᱣᱟ, ᱤᱝᱞᱤᱥ ᱛᱮᱫᱚ ᱥᱯᱮᱨᱳ᱾ ᱱᱩᱭ ᱫᱚ ᱠᱟᱱᱟᱭ ᱴᱤᱴᱤ ᱴᱮᱸᱜᱚᱡ, ᱤᱝᱞᱤᱥ ᱛᱮᱫᱚ ᱯᱤᱣᱮᱴ᱾ ᱱᱩᱭ ᱫᱚ ᱠᱟᱱᱟᱭ ᱯᱟᱡᱷᱟᱲ, ᱤᱝᱞᱤᱥ ᱛᱮᱫᱚ ᱤᱜᱟᱞ᱾ ᱱᱩᱭ ᱫᱚ ᱠᱟᱱᱟᱭ ᱠᱩᱬᱤᱫ, ᱤᱝᱞᱤᱥ ᱛᱮᱫᱚ ᱠᱟᱭᱤᱱᱴ᱾ ᱱᱩᱭ ᱫᱚ ᱠᱟᱱᱟᱭ ᱧᱤᱫᱟᱹ ᱠᱚᱸᱜ, ᱤᱝᱞᱤᱥ ᱛᱮᱫᱚ ᱦᱮᱨᱚᱱ᱾ ᱱᱩᱭ ᱫᱚ ᱠᱟᱱᱟᱭ ᱦᱮᱸᱫᱮ ᱠᱟᱹᱦᱩ, ᱤᱝᱞᱤᱥ ᱛᱮᱫᱚ ᱨᱤᱵᱷᱟᱱ᱾ ᱱᱩᱭ ᱫᱚ ᱠᱟᱱᱟᱭ ᱠᱟᱹᱬᱤ ᱪᱮᱬᱮ, ᱤᱝᱞᱤᱥ ᱛᱮᱫᱚ ᱠᱩᱠᱩᱠ᱾ ᱱᱩᱭ ᱫᱚ ᱠᱟᱱᱟᱭ ᱫᱟᱨᱮ ᱡᱟᱯᱟᱜ, ᱤᱝᱞᱤᱥ ᱛᱮᱫᱚ ᱩᱰᱯᱮᱠᱟᱨ᱾ ᱜᱟᱛᱮ ᱠᱚ, ᱛᱮᱦᱮᱧ ᱫᱚ ᱱᱤᱝᱠᱟ ᱜᱮ᱾ ᱧᱮᱞ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ᱾